ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱪᱮᱫ ᱤᱧ ᱞᱟᱹᱭᱟ ᱜᱟᱛᱮ ᱠᱚ, ᱟᱨ ᱥᱮᱛᱟᱜ ᱨᱮ ᱵᱟᱡᱟᱨ ᱤᱧ ᱪᱟᱞᱟᱣ ᱞᱮᱱᱟ, ᱟᱨ ᱚᱸᱰᱮ ᱵᱟᱡᱟᱨ ᱪᱟᱞᱟᱜ ᱨᱮ ᱵᱟᱢᱯᱟᱨ ᱛᱟᱦᱮᱸ ᱠᱟᱱᱟ, ᱵᱟᱹᱧ ᱫᱤᱥᱟᱹ ᱟᱠᱟᱫ ᱛᱟᱦᱮᱸᱫ᱾ ᱟᱫᱚ ᱵᱟᱢᱯᱟᱨ ᱨᱤᱧ ᱵᱷᱤᱸᱫᱟᱹᱲ ᱮᱱᱟ, ᱮᱠᱫᱚᱢ ᱱᱚᱝᱠᱟᱛᱮ ᱵᱟᱡᱟᱣ ᱮᱱᱟᱹᱧ ᱫᱚᱢᱮ ᱱᱚᱰᱮ, ᱢᱟᱭᱟᱢ ᱫᱚᱢᱮ ᱩᱰᱩᱠ ᱮᱱ ᱛᱤᱧᱟ᱾ ᱟᱨ ᱱᱚᱰᱮ ᱫᱚ ᱠᱟᱹᱴᱤᱡ ᱦᱟᱱᱟ ᱧᱚᱜ ᱟᱠᱟᱱᱟ, ᱟᱫᱚ ᱚᱱᱟ ᱞᱮᱯ ᱞᱟᱜᱟᱣ ᱦᱩᱭ ᱟᱠᱟᱱᱟ᱾ ᱟᱵᱚ ᱵᱚᱱ ᱵᱟᱲᱟᱭᱟ ᱡᱩᱲᱤ ᱵᱟᱹᱴᱤ, ᱢᱟᱱᱮ ᱚᱱᱟ ᱜᱷᱟᱥ ᱞᱮᱠᱟᱱᱟᱜ, ᱚᱱᱟ ᱥᱟᱠᱟᱢ ᱞᱮᱠᱟᱱᱟᱜ, ᱚᱱᱟ ᱨᱚᱥ ᱞᱟᱜᱟᱣ ᱦᱩᱭ ᱟᱠᱟᱱᱟ᱾ ᱟᱨ ᱪᱮᱫ ᱤᱧ ᱩᱫᱩᱜ ᱟᱯᱮᱭᱟ, ᱵᱚᱛᱚᱨ ᱜᱮᱯᱮ ᱵᱩᱡᱷᱟᱹᱣᱟ᱾ ᱟᱨ ᱱᱚᱜᱼᱚᱭ ᱴᱤᱴᱟᱱᱟᱥ ᱵᱟᱹᱧ ᱦᱟᱛᱟᱣ ᱟᱠᱟᱫ ᱛᱟᱦᱮᱸᱫ, ᱴᱤᱴᱟᱱᱟᱥ ᱤᱧ ᱦᱟᱛᱟᱣ ᱤᱧ ᱪᱟᱞᱟᱜ ᱠᱟᱱᱟ᱾ ᱟᱨ ᱤᱧ ᱫᱚ ᱮᱢᱱᱤ ᱥᱩᱭ ᱠᱚ ᱵᱟᱹᱧ ᱦᱟᱛᱟᱣ ᱵᱟᱲᱟᱭ ᱜᱮᱭᱟ, ᱵᱟᱹᱧ ᱯᱟᱹᱴᱤᱜ ᱜᱮᱭᱟ᱾ ᱟᱨ ᱪᱮᱫ ᱞᱮᱠᱟ ᱱᱟᱜ ᱠᱷᱟᱱ ᱦᱟᱹᱥᱩᱣᱟ᱾ ᱦᱟᱯᱮ ᱴᱤᱴᱟᱱᱟᱥ ᱤᱧ ᱦᱟᱛᱟᱣ ᱞᱟᱹᱜᱤᱫᱼᱟ᱾ ᱵᱚᱛᱚᱨ ᱜᱤᱧ ᱵᱩᱡᱷᱟᱹᱣᱮᱫᱟ ᱤᱧᱡᱮᱠᱥᱚᱱ ᱦᱟᱛᱟᱣ, ᱤᱧ ᱫᱚ ᱵᱟᱹᱧ ᱦᱟᱛᱟᱣ ᱵᱟᱲᱟ ᱟᱠᱟᱫ ᱥᱮ᱾ টেস্ট দেবো। আপনি এই জায়গাটা তো তুলতে পারবেন না। না, ওই দিক থেকে তুলতে পারবেন না। তা নাহলে ওপর দিক থেকে এই দিকটা ঘুরুন। ক্যান্সার চেক দিয়ে দেবো, হ্যাঁ? হালকা রাখুন, হ্যাঁ? ডেট দিতে হবে নাকি? না, কিছু দিতে হবে না। ক্যান্সার চেক দিয়ে দেবো। ᱟᱨ ᱴᱷᱤᱠ ᱜᱮᱭᱟ, ᱪᱚᱞᱚ᱾ ᱟᱨ ᱱᱚᱰᱮ ᱰᱚᱜᱚᱨ ᱢᱟᱹᱭ ᱧᱟᱢ ᱦᱩᱭ ᱠᱟᱱᱟ᱾ ᱟᱨ ᱪᱚᱞᱚ, ᱰᱚᱜᱚᱨ ᱢᱟᱹᱭ ᱪᱟᱞᱟᱜ ᱠᱟᱱᱟᱭ, ᱱᱚᱣᱟ ᱴᱳᱴᱳ ᱨᱮᱞᱮ ᱫᱮᱡ ᱠᱟᱱᱟ ᱥᱟᱶᱛᱮ᱾ ᱟᱨ ᱪᱚᱞᱚ, ᱧᱮᱞ ᱛᱟᱵᱚᱱ ᱯᱮ ᱠᱟᱹᱴᱤᱡ ᱥᱟᱶᱛᱮ ᱡᱟᱦᱟᱸ ᱵᱚᱱ ᱞᱟᱹᱭᱫᱟ, ᱱᱚᱜᱼᱚᱭ ᱰᱚᱜᱚᱨ ᱢᱟᱹᱭ ᱪᱟᱞᱟᱜ ᱠᱟᱱᱟᱭ᱾ ᱟᱫᱚ ᱢᱟᱹᱭ, ᱥᱟᱸᱛᱨᱟᱜᱟᱪᱷᱤ ᱱᱚᱜᱼᱚᱭ ᱥᱴᱩᱰᱤᱭᱳ ᱪᱟᱞᱟᱜ ᱠᱟᱱᱟ᱾ ᱟᱨ ᱱᱚᱰᱮ ᱡᱟᱦᱟᱸ ᱛᱤᱥ ᱟᱨᱮᱢ ᱦᱮᱡ ᱟᱠᱟᱱᱟ ᱞᱟᱦᱟ ᱛᱮ ᱥᱮ ᱵᱟᱝᱟ? ᱵᱟᱝ, ᱱᱚᱰᱮ ᱫᱚ ᱯᱳᱭᱞᱳ ᱫᱷᱟᱣ ᱛᱤᱧ ᱦᱤᱡᱩᱜ ᱠᱟᱱᱟ᱾ ᱟᱪᱪᱷᱟ᱾ ᱟᱫᱚ ᱥᱮᱨᱮᱧ ᱫᱚ ᱪᱮᱫ ᱞᱮᱠᱟᱢ, ᱢᱟᱱᱮ, ᱡᱟᱦᱟᱸ ᱱᱚᱰᱮ ᱯᱨᱚᱰᱟᱠᱥᱚᱱ ᱩᱰᱩᱠᱚᱜ ᱠᱟᱱᱟ, ᱚᱸᱰᱮᱱᱟᱜ ᱜᱮᱢ ᱥᱮᱨᱮᱧᱟ ᱥᱮ ᱟᱢ ᱯᱟᱨᱥᱚᱱᱟᱞ ᱥᱮᱨᱮᱧ? ᱵᱟᱝ, ᱩᱱᱠᱩᱣᱟᱜ ᱥᱮᱨᱮᱧ ᱜᱮ᱾ ᱟᱪᱪᱷᱟ, ᱟᱪᱪᱷᱟ᱾ ᱟᱨ ᱥᱮᱨᱮᱧ ᱫᱚ ᱟᱠᱚᱣᱟᱜ ᱜᱮ ᱥᱮ ᱟᱢᱟᱜ? ᱟᱠᱚᱣᱟᱜ ᱜᱮ᱾ ᱟᱠᱚᱣᱟᱜ ᱜᱮ ᱡᱚᱛᱚ ᱜᱮ ᱥᱮᱨᱮᱧ? ᱟᱠᱚᱣᱟᱜ ᱜᱮ᱾ ᱤᱧ ᱫᱚ ᱠᱷᱟᱹᱞᱤ ᱥᱮᱨᱮᱧ ᱛᱮ ᱤᱧ ᱥᱮᱨᱮᱧᱟ᱾ ᱚ, ᱥᱮᱨᱮᱧ ᱛᱮ ᱥᱮᱨᱮᱧ ᱢᱟ᱾ ᱦᱮᱸ, ᱦᱮᱸ᱾ ᱚ᱾ ᱟᱨ ᱱᱚᱣᱟ ᱜᱟᱭᱱᱟᱦᱟᱨ ᱥᱴᱩᱰᱤᱭᱳ ᱪᱟᱞᱟᱜ ᱠᱟᱱᱟ, ᱚᱸᱰᱮᱱᱟᱜ ᱥᱮᱨᱮᱧ ᱠᱚ ᱨᱮᱱᱟᱜ ᱪᱮᱫ ᱞᱮᱠᱟ ᱟᱸᱡᱚᱢᱚᱜ ᱠᱟᱱ ᱛᱟᱭᱟ? ᱪᱟᱞᱟᱜ ᱯᱳᱭᱞᱳ ᱫᱷᱟᱣ ᱱᱚᱣᱟ ᱫᱚᱧ ᱪᱟᱞᱟᱜ ᱠᱟᱱᱟ᱾ ᱪᱟᱞᱟᱣ ᱠᱟᱛᱮ ᱦᱟᱸᱜ, ᱥᱮᱨᱮᱧ ᱠᱟᱛᱮ ᱦᱟᱸᱜ ᱤᱧ ᱞᱟᱹᱭ ᱯᱮᱭᱟ ᱡᱮ ᱪᱮᱫ ᱞᱮᱠᱟᱧ ᱵᱩᱡᱷᱟᱹᱣ᱾ ᱦᱳᱭ, ᱪᱮᱫ ᱞᱮᱠᱟ ᱱᱚᱣᱟ ᱥᱴᱩᱰᱤᱭᱳ ᱩᱱᱤ ᱫᱚ, ᱮᱭᱠᱷᱟᱱᱮ ᱫᱟᱬᱟᱭ, ᱮᱭᱠᱷᱟᱱᱮ, ᱮᱭᱠᱷᱟᱱᱮ᱾ ᱮᱭᱴᱟ ᱟᱫᱚ ᱤᱭᱟᱹ ᱩᱢᱩᱞ ᱠᱟᱱᱟ᱾ ᱛᱚ ᱱᱤᱭᱟᱹ, ᱱᱚᱣᱟ ᱫᱚ ᱱᱟᱜ ᱯᱳᱭᱞᱳᱢ ᱪᱟᱞᱟᱜ ᱠᱟᱱᱟ ᱵᱟᱝ? ᱢᱟᱹᱭ, ᱯᱳᱭᱞᱳᱢ ᱠᱚᱨᱟᱣ ᱫᱟ? ᱟᱨ ᱛᱟᱲᱟᱢ ᱠᱟᱫᱟᱞᱮ ᱱᱩᱠᱩ ᱯᱮ ᱦᱚᱲ᱾ ᱟᱨ ᱧᱮᱞ ᱫᱟᱯᱮ, ᱤᱧ ᱫᱚ ᱱᱚᱣᱟᱧ ᱵᱟᱡᱟᱣ ᱠᱟᱱᱟ, ᱵᱟᱡᱟᱣ ᱵᱟᱡᱟᱣ ᱛᱮᱜᱤᱧ ᱪᱟᱞᱟᱜ ᱠᱟᱱᱟ, ᱵᱟᱹᱠᱤᱱ ᱟᱲᱟᱜᱤᱧ ᱠᱟᱱᱟ᱾ ᱟᱨ ᱪᱟᱞᱟᱜ ᱠᱟᱱᱟᱞᱮ ᱚᱸᱰᱮᱱᱟᱜ ᱯᱳᱭᱞᱳ ᱫᱷᱟᱣ, ᱱᱩᱭ ᱰᱚᱜᱚᱨ ᱢᱮ ᱥᱮᱨᱮᱧ ᱵᱟᱲᱟ ᱟᱠᱟᱫ ᱛᱚ, ᱟᱡ ᱫᱚ ᱢᱟᱲᱟᱝ ᱛᱮ, ᱟᱫᱚ ᱚᱱᱟᱛᱮ ᱢᱤᱫᱴᱟᱝ ᱥᱤᱱᱤᱭᱟᱨ ᱦᱚᱲ ᱛᱟᱦᱮᱸ ᱫᱚ ᱵᱷᱟᱜᱮᱭᱟ᱾ ᱦᱳᱭ, ᱦᱳᱭ, ᱦᱳᱭ᱾ ᱟᱫᱚ ᱱᱟᱜ ᱠᱷᱟᱱ ᱤᱭᱟᱹ ᱰᱚᱜᱚᱨ ᱢᱟᱹᱭᱟᱜ ᱥᱮᱨᱮᱧ ᱫᱚᱯᱮ ᱟᱸᱡᱚᱢ ᱠᱟᱜ ᱜᱮ ᱛᱟᱵᱚᱱᱟ᱾ ᱟᱨ ᱱᱚᱸᱰᱮᱱᱟᱜ ᱯᱨᱚᱰᱟᱠᱥᱚᱱ ᱨᱮᱱᱟᱜ ᱱᱚᱣᱟ ᱥᱮᱨᱮᱧ ᱪᱮᱫ ᱞᱮᱠᱟ ᱨᱮᱠᱚᱨᱰᱤᱝ ᱦᱩᱭᱩᱜ ᱠᱟᱱᱟ, ᱪᱮᱫ ᱞᱮᱠᱟ ᱯᱮ ᱟᱸᱡᱚᱢ ᱛᱟᱵᱚᱱᱟ, ᱟᱨ ᱠᱚᱢᱮᱱᱴ ᱠᱟᱛᱮ ᱱᱟᱜ ᱠᱷᱟᱱ ᱞᱟᱹᱭ ᱛᱟᱵᱚᱱ ᱯᱮ᱾ ᱴᱷᱤᱠ ᱜᱮᱭᱟ, ᱪᱚᱞᱚ ᱛᱟᱲᱟᱢ ᱟᱠᱟᱫ ᱞᱮ᱾ ᱥᱮᱨᱮᱧ ᱞᱮᱜᱮ ᱵᱚᱱ᱾ ᱥᱮᱨᱮᱧ ᱞᱮᱜᱮ ᱵᱚᱱ᱾ ᱟᱨ ᱟᱡ ᱫᱚᱭ ᱟᱹᱰᱤ ᱜᱟᱱ ᱥᱴᱩᱰᱤᱭᱳ ᱨᱮ ᱠᱚᱨᱟᱣ ᱠᱟᱫᱟ, ᱛᱚ ᱱᱚᱸᱰᱮᱱᱟᱜ ᱥᱴᱩᱰᱤᱭᱳ ᱨᱮ ᱠᱚᱨᱟᱣ, ᱢᱟᱱᱮ, ᱨᱮᱠᱚᱨᱰ ᱠᱟᱛᱮ ᱪᱮᱫ ᱞᱮᱠᱟᱭ ᱵᱩᱡᱽ ᱛᱟᱵᱚᱱᱟ ᱱᱟᱜ ᱠᱷᱟᱱ ᱠᱩᱞᱤᱭᱮᱭᱟᱵᱚ᱾ ᱴᱷᱤᱠ ᱜᱮᱭᱟ, ᱛᱚᱸᱜᱮ ᱨᱮ ᱛᱟᱦᱮᱱ ᱛᱟᱵᱚᱱ ᱯᱮ, ᱪᱚᱞᱚ᱾ ᱢᱟ ᱢᱟᱹᱭ ᱫᱩᱲᱩᱵ ᱢᱮ᱾ ᱟᱨ ᱱᱚᱣᱟ ᱧᱮᱞ ᱫᱟᱯᱮ, ᱱᱚᱣᱟ ᱫᱚ ᱯᱷᱮᱢᱮᱞᱤ ᱚᱲᱟᱜ ᱜᱮ ᱟᱨᱠᱤ, ᱡᱟᱦᱟᱸ ᱜᱟᱭᱱᱟᱦᱟᱨ ᱥᱴᱩᱰᱤᱭᱳ ᱵᱚ ᱞᱟᱹᱭᱫᱟ ᱚᱸᱰᱮ ᱱᱟᱜ ᱠᱷᱟᱱ᱾ ᱦᱳᱭ, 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 ᱦᱳᱭ᱾ ᱤᱧ 30 ᱛᱟᱹᱨᱤᱠᱷ᱾ ᱱᱚᱰᱮ ᱫᱚ ᱟᱨ ᱪᱮᱫ? ᱱᱚᱰᱮ ᱫᱚ ᱯᱨᱳᱜᱨᱟᱢ ᱫᱚ? ᱦᱮᱸ, ᱦᱮᱸ᱾ ᱛᱟᱨᱯᱚᱨᱮ ᱛᱟᱦᱮᱸ ᱠᱟᱱᱟ, 1 ᱛᱟᱹᱨᱤᱠᱷ ᱦᱤᱞᱳᱜ ᱯᱨᱳᱜᱨᱟᱢ ᱛᱟᱦᱮᱸ ᱠᱟᱱᱟ, ᱟᱨ ᱪᱮᱫ ᱠᱚ ᱢᱮᱛᱟᱜᱼᱟ, ᱵᱚᱨᱫᱷᱚᱢᱟᱱ ᱚᱱᱟ ᱠᱚᱨᱮ, ᱜᱩᱥᱠᱚᱨᱟ᱾ ᱟᱫᱚ ᱱᱚᱰᱮ ᱠᱷᱚᱱᱟᱜ ᱜᱮ ᱪᱟᱞᱟᱣ ᱦᱩᱭᱱᱟ᱾ ᱦᱮᱸ, ᱯᱚᱨᱮᱨ ᱫᱤᱱ ᱜᱮ᱾ ᱪᱚᱞᱚ᱾ ᱱᱚᱜᱼᱚᱭ ᱛᱚᱨᱟ ᱥᱴᱩᱰᱤᱭᱳ ᱞᱮ ᱵᱚᱞᱚᱜ ᱠᱟᱱᱟ᱾ ᱢᱟ ᱫᱩᱲᱩᱵ ᱢᱮ᱾ ᱰᱚᱜᱚᱨ ᱢᱟᱹᱭ ᱥᱴᱩᱰᱤᱭᱳ ᱵᱚᱞᱚ ᱟᱠᱟᱱ ᱛᱟᱵᱚᱱᱟᱭ᱾ ᱤᱧ ᱵᱚᱱᱟᱜ ᱥᱚᱡᱷᱮ ᱥᱟᱺᱦᱤᱡ ᱠᱟᱹᱴᱤᱡ ᱨᱟᱠᱟᱵ ᱯᱮ᱾ ᱨᱟᱜ ᱜᱚᱡᱚᱜᱼᱟ ᱵᱟᱠᱷᱟᱡ ᱩᱱᱤ ᱜᱤᱫᱽᱨᱟᱹ᱾ ᱚᱠᱟᱴᱟᱜ ᱱᱩᱠᱩ? ᱚᱱᱟᱴᱟᱜ ᱯᱷᱳᱱ᱾ ᱱᱚᱣᱟ? ᱦᱮᱸ᱾ ᱢᱟ, ᱚᱱ ᱠᱟᱫᱟᱢ? ᱵᱷᱤᱰᱤᱭᱳ ᱛᱮᱜᱮ ᱵᱟ᱾ ᱚᱱ ᱠᱟᱫᱟᱭ, ᱚᱱ ᱠᱟᱫᱟᱭ᱾ ᱵᱷᱤᱰᱤᱭᱳ ᱜᱮ ᱴᱨᱟᱱᱥᱯᱷᱟᱨ ᱞᱮᱠᱷᱟᱱ ᱛᱚ ᱦᱩᱭᱩᱜᱼᱟ᱾ ᱢᱟ᱾ ᱵᱟᱝ, ᱱᱩᱭ ᱫᱚ ᱥᱚᱡᱷᱮ ᱥᱚᱴ ᱮ ᱟᱲᱟᱜᱟ᱾ ᱪᱚᱞᱚ, ᱴᱟᱴᱟ, ᱵᱟᱭ ᱵᱟᱭ᱾ ᱴᱟᱴᱟ, ᱵᱮᱥᱴ ᱚᱯᱷ ᱞᱟᱠ᱾ ᱠᱟᱹᱢᱤ ᱵᱟᱠᱷᱟᱡ ᱵᱟᱝ ᱦᱩᱭᱩᱜ ᱠᱟᱱᱟ᱾ ᱢᱟ, ᱵᱷᱟᱜᱮ ᱜᱮ᱾ ᱢᱟ᱾ ᱰᱚᱜᱚᱨ ᱢᱟᱹᱭ, ᱪᱮᱫ ᱞᱮᱠᱟᱢ ᱵᱩᱡᱷᱟᱹᱣ ᱠᱮᱫᱟ? ᱵᱩᱡᱷᱟᱹᱣ ᱢᱟ ᱟᱫᱚ ᱦᱟᱸᱰᱮ ᱵᱩᱡᱷᱟᱹᱜᱼᱟ᱾ ᱵᱟᱝᱟ, ᱟᱨᱚ ᱮᱴᱟᱜ ᱥᱴᱩᱰᱤᱭᱳ ᱠᱚᱨᱮᱢ ᱵᱚᱞᱚ ᱟᱠᱟᱱᱟ ᱛᱚ᱾ ᱴᱷᱤᱠ ᱜᱮᱭᱟ᱾ ᱫᱟᱜ ᱫᱚ ᱛᱮᱛᱟᱝ ᱛᱮᱫᱚ ᱵᱟᱹᱧ ᱧᱩᱭᱟ, ᱚᱱᱟ ᱫᱟᱜ ᱵᱟᱹᱧ ᱧᱩᱭ ᱠᱷᱟᱱ ᱱᱚᱜᱼᱚ ᱱᱚᱝᱠᱟ ᱢᱤᱫᱴᱟᱝ ᱥᱟᱰᱮᱭᱟ᱾ ᱱᱚᱣᱟ ᱫᱷᱟᱨᱮ ᱛᱤᱸᱜᱩᱱ ᱢᱮ ᱟᱢ᱾ ᱟᱢ ᱱᱚᱣᱟ ᱫᱷᱟᱨᱮ ᱦᱤᱡᱩᱜ ᱛᱟᱞᱟᱝ ᱢᱮ᱾ ᱵᱚᱱᱫᱚᱭ ᱢᱮ᱾ ᱵᱷᱤᱰᱤᱭᱳ᱾ ᱛᱚ ᱰᱚᱜᱚᱨ ᱢᱟᱹᱭᱟᱜ ᱱᱚᱰᱮ ᱨᱮᱠᱚᱨᱰᱤᱝ ᱦᱩᱭᱱᱟ ᱛᱮᱦᱮᱧ᱾ ᱟᱨ ᱥᱮᱨᱢᱟ ᱨᱩᱣᱟᱹᱲ ᱟᱢ ᱫᱚ ᱠᱩᱦᱩᱢ ᱦᱤᱡᱩᱜ ᱥᱮᱱᱚᱜ᱾ ᱛᱚ ᱱᱚᱣᱟ ᱥᱮᱨᱮᱧ ᱱᱟᱜ ᱟᱸᱡᱚᱢ ᱯᱮ, ᱱᱚᱣᱟ ᱫᱚ ᱜᱟᱭᱱᱟᱦᱟᱨ ᱥᱴᱩᱰᱤᱭᱳ ᱨᱮ ᱟᱸᱡᱚᱢ ᱛᱟᱵᱚᱱᱟᱯᱮ ᱱᱟᱜ ᱠᱷᱟᱡ᱾ ᱟᱨ ᱛᱤᱥ ᱱᱟᱜ ᱦᱤᱡᱩᱜ ᱠᱟᱱ ᱛᱟᱵᱚᱱᱟ᱾ ᱟᱨ ᱪᱮᱫ ᱞᱮᱠᱟ ᱯᱮ ᱟᱸᱡᱚᱢᱟ, ᱢᱟᱱᱮ ᱞᱟᱭᱤᱠ ᱮᱢ ᱯᱮ, ᱠᱚᱢᱮᱱᱴ ᱯᱮ, ᱥᱮᱭᱟᱨ ᱯᱮ, ᱟᱨ ᱞᱟᱹᱭ ᱛᱟᱵᱚᱱ ᱯᱮ ᱠᱚᱢᱮᱱᱴ ᱠᱟᱛᱮ ᱪᱮᱫ ᱞᱮᱠᱟ ᱥᱮᱨᱮᱧ ᱦᱩᱭᱮᱱ ᱛᱟᱭᱟ ᱰᱚᱜᱚᱨ ᱢᱟᱹᱭᱟᱜ᱾ ᱤᱧ ᱫᱚ ᱥᱮᱨᱮᱧ ᱠᱟᱛᱮ ᱢᱚᱡᱽ ᱤᱧ ᱵᱩᱡᱷᱟᱹᱣ ᱠᱟᱜᱼᱟ᱾ ᱟᱫᱚ ᱵᱟᱹᱠᱤ ᱫᱚ ᱟᱯᱮ ᱪᱮᱛᱟᱱ ᱨᱮ᱾ ᱨᱟᱦᱟ ᱠᱚ ᱪᱮᱫ ᱞᱮᱠᱟᱢ ᱵᱩᱡᱷᱟᱹᱣ ᱠᱮᱫᱟ? ᱱᱤᱛᱚᱜ, ᱦᱮᱸ, ᱢᱚᱡᱽ ᱜᱮᱭᱟ᱾ ᱟᱫᱚ ᱱᱤᱛᱚᱜ ᱫᱚ ᱫᱟᱫᱟ ᱪᱮᱛᱟᱱ ᱨᱮ, ᱫᱟᱫᱟ ᱡᱟᱦᱟᱸ ᱞᱮᱠᱟ ᱵᱮᱱᱟᱣ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾